ᱠᱟᱸᱥᱚ ᱵᱤᱫᱞᱮ ᱥᱟᱹᱲᱤ ᱵᱟᱸᱫᱮ, ᱱᱚᱣᱟ ᱦᱩᱭᱩᱜ ᱠᱟᱱ ᱛᱟᱢᱟ ᱱᱟᱣᱟ ᱵᱟᱹᱦᱩ ᱟᱹᱨᱩ᱾ ᱥᱟᱹᱨᱤ ᱜᱮ? ᱦᱳᱭ, ᱤᱧ ᱫᱚ ᱤᱧᱛᱮ ᱟᱹᱰᱤ ᱠᱚᱯᱟᱲᱟᱱ ᱦᱚᱲᱤᱧ ᱢᱚᱱᱮᱜ ᱠᱟᱱᱟ ᱜᱚ᱾ ᱞᱚᱠᱠᱷᱚᱱ ᱥᱚᱨᱮᱱ ᱥᱟᱱᱛᱟᱲ ᱤᱱᱰᱟᱥᱴᱨᱤ ᱨᱤᱱᱤᱡ ᱢᱤᱫᱴᱤᱡ ᱱᱚᱝᱠᱟᱱ ᱥᱴᱟᱨ, ᱡᱟᱦᱟᱸᱭ ᱫᱚ ᱟᱡᱟᱜ ᱠᱮᱨᱤᱭᱟᱨ ᱨᱮ ᱟᱭᱢᱟ ᱞᱮᱠᱟᱱ ᱵᱞᱚᱠᱵᱟᱥᱴᱟᱨ ᱯᱷᱤᱞᱢ ᱟᱨ ᱥᱩᱯᱟᱨᱦᱤᱴ ᱟᱞᱵᱚᱢ ᱮ ᱮᱢ ᱟᱠᱟᱫᱼᱟ᱾ ᱟᱡᱟᱜ ᱥᱟᱱᱛᱟᱲᱤ ᱯᱚᱯᱩᱞᱟᱨ ᱯᱷᱤᱞᱢ ᱫᱚ ᱦᱩᱭᱩᱜ ᱠᱟᱱᱟ ᱟᱢᱤᱧ ᱫᱩᱞᱟᱹᱲ ᱢᱮᱭᱟ, ᱥᱩᱞᱩᱠ, ᱢᱚᱞᱚᱠ ᱥᱤᱸᱫᱩᱨ ᱟᱨ ᱥᱟᱹᱜᱟᱹᱭ᱾ ᱳᱰᱤᱥᱟ, ᱵᱤᱦᱟᱨ, ᱵᱮᱝᱜᱚᱞ, ᱡᱷᱟᱲᱠᱷᱚᱸᱰ ᱠᱚᱨᱮᱱ ᱟᱹᱰᱤ ᱛᱟᱜᱲᱟ ᱯᱷᱮᱱ ᱯᱷᱚᱞᱳᱭᱤᱝ ᱠᱚ ᱢᱮᱱᱟᱜ ᱠᱚ ᱛᱟᱭᱟ᱾ ᱛᱮᱦᱮᱧ ᱵᱚᱱ ᱨᱚᱯᱚᱲᱟ ᱥᱟᱱᱛᱟᱲ ᱨᱤᱱᱤᱡ very talented and super style actor Lakkhan Soren ᱵᱟᱨᱮᱛᱮ, ᱡᱟᱦᱟᱸ ᱨᱮᱫᱚ ᱟᱡᱟᱜ ᱯᱟᱨᱥᱚᱱᱟᱞ ᱞᱟᱭᱤᱯᱷ ᱟᱨ ᱯᱷᱤᱞᱢᱤ ᱠᱮᱨᱤᱭᱟᱨ ᱵᱟᱨᱮᱛᱮ᱾ ᱟᱨ ᱱᱚᱝᱠᱟᱱ ᱠᱟᱛᱷᱟᱧ ᱞᱟᱹᱭ ᱟᱯᱮᱭᱟ, ᱯᱟᱞᱮ ᱟᱯᱮ ᱥᱟᱱᱟᱢ ᱠᱚᱯᱮ ᱵᱟᱰᱟᱭ ᱜᱮᱭᱟ᱾ ᱱᱚᱣᱟ ᱵᱷᱤᱰᱤᱭᱳ ᱨᱮ ᱡᱩᱫᱤ 200 ᱞᱟᱭᱤᱠ ᱯᱮ ᱠᱚᱢᱯᱞᱤᱴᱟ, ᱢᱮᱱᱠᱷᱟᱱ ᱞᱚᱠᱠᱷᱚᱱ ᱥᱚᱨᱮᱱᱟᱜ ᱵᱷᱤᱰᱤᱭᱳ ᱟᱹᱰᱤ ᱞᱚᱜᱚᱱ ᱟᱯᱮ ᱠᱚ ᱥᱟᱢᱱᱟ ᱨᱤᱧ ᱟᱹᱜᱩᱭᱟ᱾ ᱤᱧ ᱵᱟᱰᱟᱭ ᱜᱮᱭᱟᱹᱧ ᱟᱯᱮ 200 ᱞᱟᱭᱤᱠ ᱯᱮ ᱠᱚᱢᱯᱞᱤᱴ ᱜᱮᱭᱟ᱾